ᱥᱟᱱᱛᱟᱲ ᱵᱚᱭᱦᱟ ᱠᱚ, ᱩᱛᱛᱚᱨᱠᱷᱚᱸᱰ ᱩᱛᱛᱚᱨᱠᱟᱥᱤ ᱠᱷᱤᱨ ᱜᱟᱝᱜᱟ ᱜᱟᱰᱟ ᱨᱮ ᱦᱮᱡ ᱮᱱᱟ᱾ ᱫᱷᱟᱨᱞᱤ ᱵᱟᱡᱟᱨ ᱥᱟᱱᱟᱢ ᱡᱟᱱ ᱥᱮᱠᱮᱱᱰ ᱨᱮ 40-35 ᱥᱮᱠᱮᱱᱰ ᱨᱮ ᱥᱟᱱᱟᱢ ᱪᱟᱵᱟᱭᱮᱱᱟ᱾ ᱞᱟᱹᱴᱩ ᱞᱟᱹᱴᱩ ᱚᱲᱟᱜ ᱠᱩᱠᱢᱩ ᱨᱮᱱᱟᱜ ᱛᱟᱦᱮᱸ ᱠᱟᱱ ᱛᱟᱠᱚ, ᱡᱟᱦᱟᱸ ᱚᱲᱟᱜ ᱠᱚ ᱵᱮᱱᱟᱣ ᱞᱮᱫ, ᱥᱟᱱᱟᱢ ᱡᱟᱞ ᱥᱮᱠᱮᱱᱰ ᱨᱮ ᱟᱹᱛᱩᱭᱮᱱᱟ ᱨᱟᱹᱯᱩᱫ ᱠᱟᱛᱮ᱾ ᱜᱟᱹᱰᱤ ᱠᱚ ᱟᱹᱛᱩᱜ ᱠᱟᱱᱟ, ᱫᱟᱢ ᱫᱟᱢ ᱨᱮᱱᱟᱜ ᱢᱚᱡᱽ ᱢᱚᱡᱽ ᱜᱟᱹᱰᱤ᱾ ᱛᱚ ᱧᱮᱞ ᱞᱟᱹᱜᱤᱫ ᱵᱚᱱ ᱤᱱᱟᱹ ᱛᱷᱚᱲᱟ ᱜᱟᱱ ᱚᱱᱟ ᱨᱮᱱᱟᱜ ᱡᱷᱟᱞᱟᱠ, ᱠᱩᱫᱨᱚᱛ ᱨᱮᱱᱟᱜ ᱛᱤᱱᱟᱹᱜ ᱯᱟᱣᱟᱨ, ᱛᱤᱱᱟᱹᱜ ᱫᱟᱲᱮ ᱦᱮᱱᱟᱜᱼᱟ, ᱥᱟᱱᱟᱢ ᱡᱟᱞ ᱥᱮᱠᱮᱱᱰ ᱨᱮ ᱪᱟᱵᱟ ᱠᱮᱫᱟ᱾ ᱡᱟᱦᱟᱸ ᱦᱤᱡᱩᱜ ᱠᱟᱱ ᱚᱱᱟ ᱫᱟᱜ ᱫᱚ ᱡᱟᱦᱟᱸ ᱢᱚᱡᱽ ᱫᱟᱜ ᱫᱚ ᱵᱟᱝ ᱠᱟᱱᱟ, ᱚᱱᱟ ᱫᱚ ᱢᱤᱫᱴᱮᱱ ᱞᱚᱥᱚᱫ ᱫᱟᱜ ᱠᱟᱱᱟ᱾ ᱧᱮᱞ ᱞᱮᱠᱷᱟᱡ ᱜᱮᱵᱚᱱ ᱛᱷᱚᱲᱟ ᱜᱟᱱ ᱚᱱᱟ ᱨᱮᱱᱟᱜ ᱡᱷᱟᱞᱟᱠ᱾ ᱛᱚᱵᱮ ᱧᱮᱞ ᱫᱟᱲᱮᱭᱟᱜ ᱠᱟᱱᱟ, ᱡᱟᱦᱟᱸ ᱛᱤᱱᱟᱹᱜ ᱨᱟᱯᱛᱟᱨ ᱦᱤᱡᱩᱜ ᱠᱟᱱᱟ, ᱚᱱᱟ ᱞᱚᱥᱚᱫ ᱫᱟᱜ, ᱤᱱᱟᱹ ᱫᱚ ᱢᱤᱫᱴᱮᱱ ᱢᱟᱹᱭᱞᱟᱹ ᱞᱚᱥᱚᱫ ᱫᱟᱜ ᱠᱟᱱᱟ᱾ ᱠᱷᱤᱨ ᱜᱟᱝᱜᱟ ᱜᱟᱰᱟ, ᱤᱱᱟᱹ ᱜᱟᱰᱟ ᱫᱚ ᱵᱟᱝ ᱠᱟᱱᱟ, ᱤᱱᱟᱹ ᱫᱚ ᱢᱤᱫᱴᱮᱱ, ᱧᱮᱞ ᱫᱟᱲᱮᱭᱟᱜ ᱠᱟᱱᱟ ᱯᱮ, ᱱᱤᱭᱟᱹ ᱱᱟᱞᱟ ᱠᱟᱱᱟ᱾ ᱤᱱᱟᱹᱜ ᱨᱟᱯᱛᱟᱨ ᱦᱮᱡ ᱮᱱᱟ, ᱧᱮᱞ ᱫᱟᱲᱮᱭᱟᱜ ᱠᱟᱱᱟ ᱯᱮ, ᱤᱱᱟᱹᱜ ᱨᱟᱸᱜᱟᱣ ᱦᱮᱡ ᱮᱱᱟ, ᱡᱟᱱ ᱥᱮᱠᱮᱱᱰ ᱨᱮᱜᱮ ᱥᱟᱱᱟᱢᱮ ᱚᱴᱟᱝ ᱤᱫᱤᱭᱮᱫᱟ᱾ ᱧᱮᱞ ᱫᱟᱵᱚᱱ ᱛᱤᱱᱟᱹᱜ ᱯᱟᱣᱟᱨ ᱠᱟᱱᱟ᱾ ᱛᱚᱵᱮ ᱧᱮᱞ ᱠᱮᱫᱟ ᱛᱤᱱᱟᱹᱜ ᱨᱟᱯᱛᱟᱨ, ᱛᱤᱱᱟᱹᱜ ᱨᱟᱸᱜᱟᱣ ᱫᱟᱜ, ᱚᱱᱟ ᱞᱚᱥᱚᱫ ᱫᱟᱜ ᱟᱹᱛᱩ ᱦᱤᱡᱩᱜ ᱠᱟᱱᱟ᱾ ᱧᱮᱞ ᱠᱮᱫᱟ ᱵᱚᱱ, ᱧᱮᱞ ᱫᱟᱲᱮᱭᱟᱜ ᱠᱟᱱᱟ ᱵᱚᱱ, ᱩᱱᱟᱹᱜ ᱨᱟᱸᱜᱟᱣ ᱦᱤᱡᱩᱜ ᱠᱟᱱᱟ ᱡᱮ ᱟᱵᱚᱣᱟᱜ ᱜᱩᱱᱟᱹᱱ ᱠᱷᱚᱱ ᱜᱮ ᱵᱟᱨᱦᱮ ᱜᱮᱭᱟ᱾ ᱥᱩᱫᱷᱩ ᱫᱟᱜ ᱢᱚᱛᱚᱡ ᱫᱚ ᱵᱟᱝ, ᱚᱱᱟ ᱞᱚᱥᱚᱫ ᱫᱟᱜ ᱢᱚᱛᱚᱡ ᱫᱚ ᱵᱟᱝ, ᱥᱟᱶᱛᱮ ᱞᱟᱹᱴᱩ ᱞᱟᱹᱴᱩ ᱫᱷᱤᱨᱤ, ᱚᱱᱟ ᱥᱟᱶᱛᱮ ᱜᱩᱲᱜᱟᱹᱣ ᱦᱤᱡᱩᱜ ᱠᱟᱱᱟ᱾ ये आने की कोशिश करता है, लेकिन इतना मलबा है, इतना ज्यादा मलबा है कि नीचे जो होम स्टे हैं, जो होटल्स हैं, जो लोगों के गांव हैं, घर हैं, वो सब बहते हुए जाते हैं। आप देखिए कि सामने पड़ने वाले जितने होटल्स हैं, वो सब बहते हैं। और इस मलबे में, महिमा जी, इतने बड़े बड़े बोल्डर्स, जिनको उत्तराखंड में कहते हैं बोल्डर्स, और पत्थर इतने ज्यादा आ रहे हैं। ᱛᱚᱵᱚᱱ ᱧᱮᱞ ᱠᱮᱫᱟ ᱛᱤᱱᱟᱹᱜ ᱨᱟᱯᱛᱟᱨ, ᱛᱤᱱᱟᱹᱜ ᱨᱟᱸᱜᱟᱣ ᱚᱱᱟ ᱫᱟᱜ ᱟᱹᱛᱩ ᱦᱮᱡ ᱮᱱᱟ, ᱚᱱᱟ ᱞᱚᱥᱚᱫ ᱫᱟᱜ, ᱚᱱᱟ ᱫᱚ ᱢᱤᱫ ᱢᱟᱹᱭᱞᱟᱹ ᱫᱟᱜ ᱛᱟᱦᱮᱸ ᱠᱟᱱᱟ᱾ ᱡᱟᱞ ᱥᱮᱠᱮᱱᱰ ᱨᱮ ᱥᱟᱱᱟᱢᱟᱜ ᱮ ᱚᱴᱟᱝ ᱤᱫᱤ ᱪᱟᱵᱟ ᱠᱮᱫᱟ᱾ ᱟᱹᱰᱤ ᱨᱟᱯᱛᱟᱨ ᱦᱮᱡ ᱮᱱᱟ ᱠᱤ ᱡᱚᱞ ᱥᱮᱠᱮᱱᱰ ᱨᱮ ᱥᱟᱱᱟᱢᱟᱜ ᱮ ᱚᱴᱟᱝ ᱤᱫᱤ ᱠᱮᱫᱟ᱾ ᱤᱱᱟᱹᱜ ᱞᱟᱹᱴᱩ ᱞᱟᱹᱴᱩ ᱚᱲᱟᱜ, ᱠᱩᱠᱢᱩ ᱨᱮᱱᱟᱜ ᱚᱲᱟᱜ ᱡᱟᱦᱟᱸ ᱠᱚ ᱵᱮᱱᱟᱣ ᱞᱮᱫᱟ ᱟᱠᱚᱣᱟᱜ ᱠᱩᱠᱢᱩ, ᱤᱱᱟᱹᱜ ᱫᱤᱱ ᱢᱮᱦᱱᱚᱛ ᱠᱟᱛᱮ, ᱤᱱᱟᱹᱜ ᱫᱤᱱ ᱠᱟᱹᱢᱤ ᱠᱟᱛᱮ, ᱟᱨ ᱡᱟᱦᱟᱸ ᱞᱮᱠᱟ ᱛᱮᱜᱮ ᱠᱚ ᱵᱮᱱᱟᱣ ᱞᱮᱫ, ᱟᱭᱢᱟ ᱫᱤᱱ ᱞᱟᱜᱟᱣ ᱞᱮᱱᱟ᱾ ᱢᱮᱱᱠᱷᱟᱱ ᱡᱚᱞ ᱥᱮᱠᱮᱱᱰ ᱨᱮ, 30-35 ᱥᱮᱠᱮᱱᱰ ᱨᱮ, 40 ᱥᱮᱠᱮᱱᱰ ᱨᱮ ᱚᱱᱟ ᱥᱟᱱᱟᱢᱮ ᱛᱟᱵᱟᱦ ᱜᱚᱫ ᱠᱟᱫᱟ᱾ ᱛᱚ ᱚᱱᱟ ᱡᱟᱦᱟᱸ ᱜᱷᱚᱴᱚᱱᱟ ᱦᱩᱭᱮᱱ, ᱚᱱᱟ ᱫᱚᱵᱚᱱ ᱩᱛᱛᱚᱨᱟᱠᱷᱚᱸᱰ ᱨᱮᱱᱟᱜ ᱠᱟᱱᱟ᱾ ᱛᱚ ᱵᱚᱱ ᱧᱮᱞ ᱠᱮᱫᱟ ᱛᱤᱱᱟᱹᱜ ᱨᱟᱯᱛᱟᱨ ᱦᱮᱡ ᱮᱱᱟ ᱟᱨ ᱠᱩᱫᱨᱚᱛ ᱨᱮᱱᱟᱜ ᱯᱟᱣᱟᱨ, ᱛᱤᱱᱟᱹᱜ ᱯᱟᱣᱟᱨ ᱛᱚ ᱵᱚᱱ ᱵᱟᱲᱟᱭ ᱠᱮᱫᱟ ᱛᱤᱱᱟᱹᱜ ᱯᱟᱣᱟᱨ ᱠᱟᱱᱟ, ᱡᱟᱦᱟᱸ ᱟᱵᱚ ᱜᱩᱱᱟᱹᱱ ᱠᱷᱚᱱ ᱦᱚᱸ ᱵᱟᱦᱨᱮ ᱜᱮᱭᱟ᱾ ᱛᱤᱱᱟᱹᱜ ᱨᱟᱯᱛᱟᱨ ᱦᱮᱡ ᱮᱱᱟ ᱡᱮ ᱥᱟᱱᱟᱢᱟᱜ ᱮ ᱛᱟᱵᱟᱦ ᱤᱫᱤ ᱠᱟᱫᱟ᱾ ᱚᱱᱟ ᱥᱟᱶᱛᱮ ᱤᱱᱟᱹᱜ ᱞᱟᱹᱴᱩ ᱞᱟᱹᱴᱩ ᱫᱷᱤᱨᱤ ᱦᱮᱡ ᱮᱱᱟ ᱟᱨ ᱠᱚ ᱞᱟᱹᱭᱮᱫ ᱠᱟᱱᱟ,